ᱯᱟᱹᱦᱤᱞ ᱟᱯᱮ ᱱᱚᱣᱟ ᱵᱷᱤᱰᱤᱭᱳ ᱧᱮᱞ ᱞᱮᱯᱮ, ᱛᱟᱨᱯᱚᱨ ᱤᱧ ᱞᱟᱹᱭᱮᱫ ᱠᱟᱱᱟ᱾ ᱡᱟᱦᱟᱸᱭ ᱱᱚᱣᱟ ᱵᱷᱤᱰᱤᱭᱳ ᱨᱮ ᱱᱩᱭ ᱠᱩᱲᱤ ᱧᱮᱞᱚᱜ ᱠᱟᱱ ᱫᱚ, ᱮᱠᱪᱩᱣᱟᱞᱤ ᱱᱩᱭ ᱫᱚ ᱦᱚᱲ ᱠᱩᱲᱤ ᱠᱟᱱᱟᱭ ᱥᱮ ᱫᱤᱠᱩ ᱠᱩᱲᱤ ᱠᱟᱱᱟᱭ? ᱡᱟᱦᱟᱸᱭ ᱠᱚ ᱡᱩᱫᱤ ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱯᱮᱭᱟ, ᱛᱟᱦᱚᱞᱮ ᱟᱯᱮ ᱯᱮ ᱵᱟᱲᱟᱭᱟ ᱡᱮ ᱱᱩᱭ ᱫᱚ ᱡᱟᱦᱟᱸ ᱛᱤᱱᱟᱹᱜ ᱯᱟᱹᱧᱪᱤ ᱥᱟᱹᱲᱤ ᱵᱟᱸᱫᱮ ᱠᱟᱜ ᱨᱮᱦᱚᱸ, ᱱᱩᱭ ᱫᱚ ᱦᱚᱲ ᱠᱩᱲᱤ ᱫᱚᱭ ᱵᱟᱝ ᱠᱟᱱᱟ᱾ ᱢᱮᱱᱠᱷᱟᱱ ᱱᱩᱭ ᱠᱩᱲᱤ ᱫᱚᱭ ᱪᱤᱞᱤ ᱠᱩᱲᱤ ᱠᱟᱱᱟ ᱛᱚᱵᱮ, ᱥᱮ ᱵᱟᱝ? ᱛᱚ ᱱᱩᱭ ᱠᱩᱲᱤ ᱫᱚᱭ ᱦᱩᱭᱩᱜ ᱠᱟᱱᱟ ᱢᱩᱥᱞᱟᱹ ᱠᱩᱲᱤ, ᱡᱟᱦᱟᱸ ᱫᱚ ᱧᱩᱛᱩᱢ ᱛᱟᱭ ᱥᱟᱛᱷᱤ᱾ ᱟᱨ ᱱᱩᱭ ᱠᱩᱲᱤ ᱫᱚ ᱵᱟᱝᱞᱟᱫᱮᱥ ᱨᱮᱱ ᱠᱩᱲᱤ ᱠᱟᱱᱟᱭ᱾ ᱟᱨ ᱵᱟᱝᱞᱟᱫᱮᱥ ᱠᱷᱚᱱ ᱱᱤᱛᱚᱜ ᱡᱷᱟᱲᱠᱷᱚᱸᱰ ᱨᱮ ᱦᱮᱡ ᱟᱠᱟᱱᱟ, ᱡᱟᱦᱟᱸᱭ ᱫᱚ ᱯᱨᱚᱠᱟᱥ ᱧᱩᱛᱩᱢᱟᱱ ᱡᱟᱦᱟᱸᱭ ᱢᱤᱫᱴᱟᱝ ᱠᱚᱲᱟ ᱢᱮᱱᱟᱭᱟ, ᱩᱱᱤ ᱠᱚᱲᱟ ᱥᱟᱶ ᱱᱩᱭ ᱫᱚᱭ ᱵᱟᱯᱞᱟ ᱟᱠᱟᱱᱟ᱾ ᱟᱨ ᱱᱩᱠᱤᱱᱟᱜ ᱡᱟᱦᱟᱸ ᱵᱟᱯᱞᱟ ᱦᱤᱥᱴᱳᱨᱤ ᱥᱮ ᱞᱟᱵᱷ ᱦᱤᱥᱴᱳᱨᱤ, ᱱᱚᱣᱟ ᱫᱚ ᱯᱩᱨᱟᱹ ᱟᱹᱰᱤ ᱡᱩᱫᱟᱹ᱾ ᱡᱟᱦᱟᱸ ᱞᱮᱠᱟ ᱱᱮᱛᱟᱨ ᱥᱳᱥᱟᱞ ᱢᱤᱰᱤᱭᱟ ᱨᱮ ᱡᱟᱦᱟᱸ ᱫᱩᱞᱟᱹᱲ ᱦᱩᱭᱩᱜ ᱠᱟᱱᱟ, ᱞᱟᱦᱟ ᱧᱚᱜ ᱢᱤᱫᱴᱟᱝ ᱟᱸᱡᱚᱢ ᱞᱮᱫᱟ ᱵᱚᱱ ᱡᱮ ᱨᱟᱥᱤᱭᱟ ᱠᱷᱚᱱ ᱢᱤᱫᱴᱟᱝ ᱠᱩᱲᱤ ᱦᱮᱡ ᱠᱟᱛᱮ ᱤᱱᱰᱤᱭᱟ ᱨᱮ ᱵᱟᱯᱞᱟᱭᱮᱱᱟ, ᱱᱚᱝᱠᱟᱱᱟᱜ ᱜᱷᱚᱴᱚᱱᱟ᱾ ᱟᱫᱚ ᱱᱚᱣᱟ ᱜᱷᱚᱴᱚᱱᱟ ᱦᱚᱸ ᱥᱮᱢ ᱚᱱᱠᱟ ᱜᱮ ᱦᱩᱭ ᱠᱟᱱᱟ, ᱡᱟᱦᱟᱸ ᱫᱚ ᱵᱟᱝᱞᱟᱫᱮᱥ ᱠᱷᱚᱱ ᱦᱮᱡ ᱠᱟᱛᱮ ᱱᱩᱭ ᱠᱩᱲᱤ ᱛᱮᱦᱮᱧ ᱤᱱᱰᱤᱭᱟ ᱨᱮ, ᱡᱟᱦᱟᱸ ᱫᱚ ᱡᱷᱟᱲᱠᱷᱚᱸᱰ ᱨᱮ, ᱡᱷᱟᱲᱠᱷᱚᱸᱰ ᱨᱮᱱ ᱠᱚᱲᱟ ᱥᱟᱛᱮ ᱵᱟᱯᱞᱟ ᱟᱠᱟᱱᱟ᱾ ᱟᱫᱚ ᱱᱩᱠᱤᱱᱟᱜ ᱞᱟᱵᱷ ᱦᱤᱥᱴᱳᱨᱤ ᱫᱚ ᱡᱟᱦᱟᱸ ᱫᱚ ᱚᱱᱮ ᱤᱱᱥᱴᱟᱜᱨᱟᱢ ᱛᱟᱞᱟᱛᱮ, ᱚᱱᱟᱨᱮ ᱡᱟᱦᱟᱸ ᱵᱷᱤᱰᱤᱭᱳ ᱠᱚ ᱱᱩᱭ ᱯᱨᱚᱠᱟᱥ ᱮ ᱟᱲᱟᱜ ᱵᱟᱲᱟᱭᱮᱫ ᱛᱟᱦᱮᱱᱟ, ᱟᱨ ᱚᱱᱟ ᱵᱷᱤᱰᱤᱭᱳ ᱧᱮᱞ ᱠᱟᱛᱮ ᱜᱮ ᱱᱩᱭ ᱠᱩᱲᱤ ᱫᱚᱭ ᱠᱩᱥᱤ ᱞᱮᱱᱟ᱾ ᱟᱨ ᱟᱭᱢᱟ ᱫᱤᱱ ᱨᱚᱯᱚᱲ ᱛᱟᱭᱚᱢ ᱯᱷᱟᱭᱱᱟᱞᱤ ᱠᱤᱱ ᱧᱟᱯᱟᱢ ᱮᱱᱟ᱾ ᱧᱟᱯᱟᱢ ᱠᱟᱛᱮ ᱱᱤᱛᱚᱜ ᱱᱩᱠᱤᱱ ᱠᱤᱱ ᱢᱤᱫ ᱴᱷᱮᱡ ᱟᱠᱟᱱᱟ᱾ ᱟᱨ ᱟᱹᱰᱤ ᱱᱟᱯᱟᱭ ᱱᱤᱛᱚᱜ ᱩᱱᱠᱤᱱ ᱞᱟᱭᱤᱯᱷ ᱪᱟᱞᱟᱜ ᱠᱟᱱ ᱛᱟᱹᱠᱤᱱᱟ, ᱡᱟᱦᱟᱸ ᱫᱚ ᱢᱮᱨᱮᱡᱽ ᱞᱟᱭᱤᱯᱷ᱾ ᱱᱤᱛᱚᱜ ᱠᱤᱥᱟᱹ ᱠᱟᱱᱟ ᱡᱮ ᱦᱚᱲ ᱠᱚᱲᱟ ᱢᱩᱥᱞᱟᱹ ᱠᱩᱲᱤ ᱫᱚᱦᱚ ᱠᱮᱫᱮᱭᱟ, ᱱᱚᱣᱟ ᱨᱮ ᱩᱱᱟᱹᱜ ᱢᱟᱱᱮ ᱠᱟᱹᱣᱢᱟᱹᱣ ᱥᱮ ᱦᱚᱲ ᱠᱚ ᱨᱚᱲ ᱮᱫᱟ, ᱱᱚᱝᱠᱟᱱᱟᱜ ᱜᱷᱚᱴᱚᱱᱟ ᱠᱤᱱᱛᱩ ᱵᱟᱝ ᱧᱮᱞ ᱠᱟᱱᱟ ᱥᱳᱥᱟᱞ ᱢᱤᱰᱤᱭᱟ ᱨᱮ᱾ ᱦᱮᱸᱛᱚ, ᱚᱱᱟ ᱟᱛᱳ ᱴᱚᱞᱟ ᱨᱮ ᱪᱮᱫ ᱪᱤᱠᱟᱹᱣ ᱠᱟᱱᱟ, ᱚᱱᱟ ᱫᱚ ᱜᱨᱟᱣᱩᱱᱰ ᱨᱮ ᱪᱟᱞᱟᱣ ᱞᱮᱱᱠᱷᱟᱱ ᱵᱩᱡᱷᱟᱹᱜᱼᱟ᱾ ᱢᱮᱱᱠᱷᱟᱱ ᱡᱟᱹᱥᱛᱤ ᱵᱷᱟᱜᱽ ᱧᱮᱞ ᱠᱟᱱᱟ ᱡᱮ ᱡᱩᱫᱤ ᱦᱚᱲ ᱠᱚᱲᱟ ᱥᱮ ᱦᱚᱲ ᱠᱩᱲᱤ ᱫᱤᱠᱩ ᱛᱟᱞᱟ ᱨᱮᱠᱚ ᱩᱪᱟᱹᱲᱚᱜᱼᱟ, ᱥᱮ ᱦᱚᱲ ᱠᱚᱲᱟ ᱡᱮᱢᱚᱱ ᱢᱩᱥᱞᱟᱹ ᱠᱩᱲᱤ ᱫᱚᱦᱚ ᱠᱮᱫᱮᱭᱟ, ᱱᱚᱣᱟ ᱨᱮ ᱡᱟᱹᱥᱛᱤ ᱵᱷᱟᱜᱽ ᱢᱟᱱᱮ ᱩᱱᱟᱹᱜ ᱠᱟᱹᱣᱢᱟᱹᱣ ᱵᱟᱝ ᱟᱸᱡᱚᱢᱚᱜ ᱠᱟᱱᱟ᱾ ᱢᱮᱱᱠᱷᱟᱱ ᱦᱚᱲ ᱠᱩᱲᱤ ᱡᱚᱠᱷᱚᱱ ᱫᱤᱠᱩ ᱴᱷᱮᱡ ᱡᱟᱶᱟᱭᱚᱜ ᱠᱟᱱᱟ, ᱛᱚ ᱩᱱ ᱡᱚᱠᱷᱚᱡ ᱟᱹᱰᱤ ᱠᱟᱡᱟᱠ ᱦᱚᱲ ᱠᱚ ᱱᱤᱱᱫᱟᱹᱭᱮᱫᱟ, ᱥᱮ ᱡᱟᱦᱟᱸᱭ ᱥᱚᱢᱟᱡᱽ ᱪᱟᱞᱟᱣ ᱠᱚ ᱢᱮᱱᱟᱜ ᱠᱚᱣᱟ, ᱡᱟᱦᱟᱸᱭ ᱫᱚ ᱜᱟᱹᱠᱷᱩᱲᱤᱭᱟᱹ ᱜᱚᱢᱠᱮ ᱠᱚ ᱢᱮᱱᱟᱜ ᱠᱚᱣᱟ, ᱩᱱᱠᱩ ᱦᱚᱦᱚ ᱫᱩᱲᱩᱵ ᱠᱟᱛᱮ ᱠᱚ ᱵᱤᱪᱟᱹᱨᱮᱫ ᱠᱚᱣᱟ᱾ ᱢᱮᱱᱠᱷᱟᱱ ᱱᱩᱠᱤᱱᱟᱜ ᱚᱱᱠᱟᱱᱟᱜ ᱡᱟᱦᱟᱱᱟᱜ ᱱᱤᱛᱚᱜ ᱫᱷᱟᱹᱵᱤᱡ ᱵᱟᱝ ᱵᱟᱰᱟᱭ ᱠᱟᱱᱟ ᱡᱮ ᱪᱮᱫ ᱪᱤᱠᱟᱹᱣ ᱠᱟᱱᱟ᱾ ᱛᱚᱵᱮ ᱱᱤᱛᱚᱜ ᱱᱚᱣᱟ ᱛᱟᱞᱟᱨᱮ ᱞᱚᱡᱤᱠ ᱪᱮᱫ ᱠᱟᱱᱟ ᱡᱮ ᱟᱭᱢᱟ ᱦᱚᱲ ᱠᱚ ᱢᱮᱱᱟ ᱡᱮ ᱦᱚᱲ ᱠᱩᱲᱤ ᱫᱚᱭ ᱫᱤᱠᱩ ᱴᱷᱮᱡ ᱮᱴᱟᱜ ᱡᱟᱹᱛᱤ ᱨᱮ ᱡᱟᱶᱟᱭ ᱞᱮᱱᱠᱷᱟᱡ ᱫᱚ ᱟᱹᱰᱤ ᱛᱮᱫ ᱯᱮ ᱨᱚᱲᱟ᱾ ᱟᱭᱢᱟ ᱦᱚᱲ ᱚᱱᱠᱟ ᱠᱚᱢᱮᱱᱴ ᱦᱚᱸᱠᱚ ᱠᱚᱢᱮᱱᱴ ᱮᱫᱟ ᱵᱷᱤᱰᱤᱭᱳ ᱨᱮ᱾ ᱟᱨ ᱛᱤᱦᱤᱧ ᱢᱩᱥᱞᱟᱹ ᱠᱩᱲᱤ ᱦᱚᱲ ᱠᱚᱲᱟᱭ ᱫᱚᱦᱚ ᱠᱮᱫᱮᱭᱟ, ᱮᱱ ᱨᱮᱦᱚᱸ ᱡᱟᱦᱟᱱᱟᱜ ᱵᱟᱯᱮ ᱨᱚᱲ ᱮᱫᱟ᱾ ᱟᱫᱚ ᱱᱚᱣᱟ ᱨᱮᱱᱟᱜ ᱠᱟᱨᱚᱱ ᱦᱩᱭᱩᱜ ᱠᱟᱱᱟ ᱡᱮ ᱡᱟᱦᱟᱸᱭ ᱫᱤᱠᱩ ᱠᱚᱲᱟ ᱠᱚ ᱢᱮᱱᱟᱜ ᱠᱚᱣᱟ, ᱦᱚᱲ ᱠᱩᱲᱤ ᱪᱮᱫᱟᱜ ᱠᱚ ᱫᱚᱦᱚ ᱠᱚᱣᱟ? ᱚᱱᱟ ᱨᱮᱱᱟᱜ ᱯᱟᱹᱦᱤᱞ ᱠᱟᱨᱚᱱ ᱫᱚ ᱦᱩᱭᱩᱜ ᱠᱟᱱᱟ, ᱡᱟᱦᱟᱸᱭ ᱠᱩᱲᱤ ᱜᱮᱠᱚ ᱫᱚᱦᱚᱭᱮᱭᱟ, ᱩᱱᱤ ᱠᱩᱲᱤ ᱪᱮᱨᱦᱟ ᱦᱩᱭᱩᱜ ᱫᱚᱨᱠᱟᱨ, ᱯᱟᱹᱦᱤᱞ ᱠᱟᱨᱚᱱ ᱚᱱᱟ ᱠᱟᱱᱟ᱾ ᱫᱚᱥᱟᱨ ᱠᱟᱨᱚᱱ ᱦᱩᱭᱩᱜ ᱠᱟᱱᱟ, ᱩᱱᱤ ᱵᱟᱯᱮᱨ ᱮᱠᱴᱟ ᱵᱮᱴᱤ ᱦᱩᱭᱩᱜ ᱫᱚᱨᱠᱟᱨ᱾ ᱟᱨ ᱛᱮᱥᱟᱨ ᱠᱟᱨᱚᱱ ᱫᱚ ᱦᱩᱭᱩᱜ ᱠᱟᱱᱟ, ᱩᱱᱠᱩ ST ᱟᱜ ᱡᱟᱦᱟᱸ ᱞᱟᱵᱷ ᱢᱮᱱᱟᱜᱼᱟ, ᱚᱱᱟ ᱞᱟᱵᱷ ᱦᱚᱸ ᱦᱟᱛ ᱞᱟᱹᱜᱤᱫ ᱠᱚ ᱵᱟᱯᱞᱟ ᱠᱚᱣᱟ᱾ ᱯᱟᱹᱦᱤᱞ ᱱᱚᱝᱠᱟᱱ ᱜᱷᱚᱴᱚᱱᱟ ᱟᱹᱰᱤ ᱟᱭᱢᱟ ᱧᱮᱞ ᱟᱠᱟᱱᱟ, ᱡᱟᱦᱟᱸ ᱫᱚ ᱡᱷᱟᱲᱠᱷᱚᱸᱰ ᱨᱮᱜᱮ, ᱡᱟᱦᱟᱸᱭ ᱫᱚ ᱡᱟᱦᱟᱸ ᱢᱮᱢᱵᱟᱨ ᱠᱚ ᱛᱤᱸᱜᱩᱜᱼᱟ, ᱯᱨᱚᱫᱷᱟᱱ ᱠᱚ ᱛᱤᱸᱜᱩᱜᱼᱟ, ᱥᱮ ᱡᱟᱦᱟᱸᱭ ᱡᱮᱞᱟ ᱯᱚᱨᱤᱥᱚᱫ ᱠᱚ ᱛᱤᱸᱜᱩᱜᱼᱟ, ᱱᱚᱝᱠᱟᱱᱟᱜ ᱡᱟᱦᱟᱸ ᱫᱚ ᱟᱯᱮ ᱯᱮ ᱨᱤᱥᱟᱨᱪ ᱞᱮᱠᱷᱟᱡ ᱯᱮ ᱧᱟᱢᱟ, ᱡᱷᱟᱲᱠᱷᱚᱸᱰ ᱨᱮᱱᱟᱜ ᱱᱚᱝᱠᱟᱱᱟᱜ ᱜᱷᱚᱴᱚᱱᱟ ᱟᱭᱢᱟ ᱢᱮᱱᱟᱜᱼᱟ, ᱡᱟᱦᱟᱸ ᱨᱮᱫᱚ ST seat ᱠᱟᱱᱟ, ST seat ᱨᱮᱢᱟ ᱮᱴᱟᱜ ᱡᱟᱹᱛᱤ ᱵᱟᱭ ᱛᱤᱸᱜᱩ ᱫᱟᱲᱮᱭᱟᱜᱼᱟ᱾ ᱛᱚᱵᱮ ᱡᱟᱦᱟᱸᱭ ᱠᱩᱲᱤ ᱢᱩᱥᱞᱟᱹ ᱴᱷᱮᱡ ᱡᱟᱶᱟᱭ ᱠᱟᱱᱟ, ᱛᱚ ᱩᱱᱤ ᱢᱟ ST ᱠᱟᱱ ᱜᱮᱭᱟ ᱥᱮ᱾ ᱱᱚᱝᱠᱟ ᱠᱟᱛᱮ ᱩᱱᱤ ᱫᱚ ᱩᱱᱤ ᱫᱚᱦᱚᱭᱮᱫᱮ ᱠᱟᱱᱟ ᱟᱨ ᱫᱚᱦᱚ ᱠᱟᱛᱮ ᱩᱱᱤ ᱵᱷᱳᱴ ᱨᱮ ᱛᱤᱸᱜᱩ ᱤᱫᱤ ᱠᱟᱱᱟ, ᱟᱨ ᱵᱷᱳᱴ ᱨᱮ ᱛᱤᱸᱜᱩ ᱠᱟᱛᱮ ᱩᱱᱤ ᱠᱩᱲᱤ ᱡᱚᱠᱷᱚᱱᱮ ᱡᱤᱛᱟᱹᱜ ᱠᱟᱱᱟ, ᱛᱚ ᱠᱩᱲᱤ ᱦᱚᱲ ᱡᱩᱫᱤ ᱡᱤᱛᱟᱹᱜᱼᱟ, ᱚᱱᱟ ᱡᱟᱦᱟᱸ ᱪᱟᱞᱟᱣ ᱨᱮᱱᱟᱜ ᱫᱟᱭᱤᱛᱛᱚ, ᱡᱮᱢᱚᱱ ᱯᱨᱚᱫᱷᱟᱱᱮ ᱦᱩᱭᱱᱟ ᱥᱮ ᱡᱮᱞᱟ ᱯᱚᱨᱤᱥᱚᱫᱮ ᱦᱩᱭᱱᱟ, ᱛᱚ ᱚᱱᱟ ᱡᱮᱞᱟ ᱯᱚᱨᱤᱥᱚᱫ ᱨᱮᱱᱟᱜ ᱡᱟᱦᱟᱸ ᱠᱟᱹᱢᱤ, ᱚᱱᱟ ᱠᱟᱹᱢᱤ ᱫᱚ ᱚᱠᱚᱭ ᱠᱟᱹᱢᱤᱭᱟ? ᱩᱱᱤ ᱠᱩᱲᱤ ᱠᱟᱹᱢᱤᱭᱟ᱾ ᱩᱱᱤ ᱠᱩᱲᱤ ᱫᱚ ᱠᱷᱟᱹᱞᱤ ᱪᱤᱠᱟᱹᱭᱟᱭ? ᱩᱱᱤ ᱵᱟᱹᱦᱩ ᱠᱩᱲᱤ ᱮᱱ ᱛᱟᱠᱚᱣᱟ, ᱩᱱᱤ ᱢᱩᱥᱞᱟᱹ ᱚᱲᱟᱜ ᱨᱮ ᱥᱮ ᱦᱤᱱᱫᱩ ᱚᱲᱟᱜ ᱨᱮ, ᱩᱱᱤ ᱠᱩᱲᱤ ᱫᱚ ᱡᱟᱥᱴ ᱩᱱᱤ ᱫᱚ ᱠᱷᱟᱹᱞᱤ ᱥᱤᱜᱽᱱᱮᱪᱟᱨ ᱮ ᱮᱢᱟ, ᱟᱨ ᱵᱟᱫ ᱵᱟᱹᱠᱤ ᱠᱟᱹᱢᱤ ᱫᱚ ᱟᱡ ᱡᱟᱢᱟᱭ ᱜᱮ, ᱡᱟᱦᱟᱸᱭ ᱫᱚ ᱩᱱᱤ ᱢᱩᱥᱞᱟᱹ, ᱟᱡ ᱢᱩᱥᱞᱟᱹ ᱡᱟᱢᱟᱭ ᱠᱟᱱ ᱛᱟᱭᱟ ᱥᱮ ᱫᱤᱠᱩ ᱡᱟᱢᱟᱭ ᱠᱟᱱ ᱛᱟᱭᱟ, ᱩᱱᱤ ᱜᱮᱭ ᱪᱟᱞᱟᱣᱟ᱾ ᱟᱫᱚ ᱱᱚᱝᱠᱟᱱᱟᱜ ᱜᱷᱚᱴᱚᱱᱟ ᱠᱟᱠᱷᱟᱱ ᱛᱮ ᱪᱤᱠᱟᱹᱜ ᱠᱟᱱᱟ, ᱱᱩᱠᱩ ᱡᱟᱦᱟᱸᱭ ᱪᱷᱟᱹᱛᱤᱠ ᱠᱚ ᱢᱮᱱᱟᱜ ᱠᱚᱣᱟ, ᱩᱱᱠᱩ ᱫᱚ ᱦᱚᱲ ᱠᱩᱲᱤ ᱠᱚ ᱵᱟᱯᱞᱟᱭᱮᱫ ᱠᱚᱣᱟ᱾ ᱟᱨ ᱱᱚᱣᱟ ᱵᱤᱨᱳᱫᱷ ᱞᱟᱹᱜᱤᱫ ᱜᱮ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱠᱚ ᱵᱤᱨᱳᱫᱷ ᱮᱫ ᱠᱟᱱᱟ ᱥᱮᱠᱚ ᱨᱚᱲᱮᱫ ᱠᱟᱱᱟ᱾ ᱟᱨ ᱵᱟᱫ ᱵᱟᱹᱠᱤ ᱱᱩᱠᱤᱱᱟᱜ ᱡᱟᱦᱟᱸ ᱯᱨᱚᱠᱟᱥ ᱟᱨ ᱥᱟᱛᱷᱤᱭᱟᱜ ᱜᱷᱚᱴᱚᱱᱟ ᱨᱮ ᱧᱮᱞᱚᱜᱼᱟ, ᱛᱟᱦᱚᱞᱮ ᱤᱧ ᱫᱩᱧ ᱢᱮᱱᱟ, ᱱᱩᱠᱤᱱ ᱫᱚ ᱚᱱᱟ ᱡᱟᱦᱟᱸ ᱴᱟᱠᱟ ᱯᱚᱭᱥᱟ ᱞᱚᱵᱽ ᱛᱮ, ᱡᱮᱢᱚᱱ ᱱᱩᱭ ᱠᱩᱲᱤ ᱡᱟᱢᱟᱭᱮᱱᱟ ᱥᱮ ᱢᱚᱡᱽ ᱜᱮᱭᱟ, ᱱᱩᱭ ᱠᱚᱲᱟ ᱫᱚ ᱡᱷᱟᱠᱟᱥ ᱜᱮᱭᱟᱭ, ᱱᱚᱝᱠᱟ ᱫᱚ ᱵᱟᱝ᱾ ᱱᱩᱭ ᱚᱱᱟ ᱵᱷᱤᱰᱤᱭᱳ ᱨᱮᱯᱮ ᱧᱮᱞ ᱞᱮᱠᱷᱟᱡ ᱯᱮ ᱵᱩᱡᱷᱟᱹᱣ ᱫᱟᱲᱮᱭᱟᱜᱼᱟ, ᱰᱤᱴᱮᱞᱥ ᱵᱷᱤᱰᱤᱭᱳ ᱢᱮᱱᱟᱜᱼᱟ ᱩᱱᱠᱤᱱᱟᱜ ᱪᱮᱱᱮᱞ ᱨᱮ᱾ ᱱᱩᱭ ᱠᱩᱲᱤ ᱡᱟᱦᱟᱸᱭ ᱧᱮᱞ, ᱢᱟᱱᱮ ᱩᱱᱤ ᱠᱚᱲᱟ ᱡᱚᱠᱷᱚᱱ ᱯᱟᱹᱦᱤᱞᱮ ᱧᱮᱞ ᱞᱮᱫᱮᱭᱟ, ᱛᱚ ᱚᱱᱟ ᱫᱚ ᱡᱟᱥᱴ ᱵᱷᱤᱰᱤᱭᱳ ᱧᱮᱞ ᱞᱮᱫᱟᱭ᱾ ᱟᱨ ᱚᱱᱟ ᱵᱷᱤᱰᱤᱭᱳ ᱦᱚᱸ ᱡᱟᱹᱥᱛᱤ ᱵᱷᱟᱜᱽ ᱵᱷᱤᱰᱤᱭᱳ ᱜᱮ ᱩᱱᱤ ᱫᱚ ᱦᱮᱞᱢᱮᱴ ᱦᱚᱨᱚᱜ ᱠᱟᱛᱮ ᱵᱮᱱᱟᱣᱮᱫ ᱠᱟᱱ ᱛᱟᱦᱮᱱᱟ, ᱡᱟᱦᱟᱸ ᱫᱚ ᱢᱤᱫᱴᱟᱝ ᱤᱱᱥᱴᱟᱜᱨᱟᱢ ᱨᱮ ᱢᱤᱫᱴᱟᱝ ᱮᱠᱟᱣᱩᱱᱴ ᱢᱮᱱᱟᱜ ᱛᱟᱭᱟ, ᱚᱱᱟ ᱮᱠᱟᱣᱩᱱᱴ ᱨᱮ ᱩᱱᱤ ᱚᱱᱟ ᱵᱷᱤᱰᱤᱭᱳᱭ ᱟᱲᱟᱜ ᱵᱟᱲᱟᱭᱟ, ᱡᱟᱦᱟᱸ ᱫᱚ ᱥᱚᱨᱴ ᱵᱷᱤᱰᱤᱭᱳ᱾ ᱟᱨ ᱚᱱᱟ ᱧᱮᱞ ᱛᱮᱜᱮ ᱩᱱᱤ, ᱢᱟᱱᱮ, ᱪᱮᱨᱦᱟ ᱵᱷᱤᱰᱤᱭᱳ ᱧᱮᱞ ᱛᱮᱜᱮ ᱩᱱᱤ ᱠᱩᱲᱤ ᱠᱩᱥᱤᱭᱟᱫᱮ ᱛᱟᱦᱮᱱᱟ᱾ ᱟᱫᱚ ᱱᱚᱝᱠᱟᱱᱟᱜ ᱟᱹᱰᱤ ᱟᱭᱢᱟ ᱟᱨᱦᱚᱸ ᱜᱷᱚᱴᱚᱱᱟ ᱠᱚ ᱟᱹᱠᱤᱱ ᱛᱟᱞᱟᱨᱮ ᱦᱩᱭ ᱞᱮᱱᱟ᱾ ᱟᱨ ᱚᱱᱟ ᱠᱷᱟᱹᱛᱤᱨ ᱜᱮ ᱛᱮᱦᱮᱧ ᱩᱱᱠᱤᱱᱟᱜ, ᱤᱧ ᱫᱩᱧ ᱢᱮᱱᱟ, ᱵᱤᱨᱳᱫᱷ ᱵᱟᱝ ᱫᱚᱨᱠᱟᱨ᱾ ᱟᱨ ᱮᱴᱟᱜ ᱡᱟᱹᱛᱤ ᱠᱷᱚᱡ ᱟᱵᱚᱣᱟᱜ ᱨᱮ ᱦᱤᱡᱩᱜᱼᱟ, ᱢᱟᱱᱮ, ᱢᱤᱫ ᱦᱚᱲᱮ ᱵᱟᱹᱲᱛᱤᱭᱮᱱ ᱛᱟᱵᱚᱱᱟ ᱛᱚ, ᱥᱮ ᱵᱟᱝ? ᱛᱚ ᱴᱷᱤᱠ ᱜᱮᱭᱟ, ᱤᱧᱟᱹᱜ ᱢᱟᱭᱤᱱᱰ ᱛᱮ ᱥᱮ ᱤᱧᱟᱹᱜ ᱜᱩᱱᱟᱹᱱ ᱛᱮ ᱱᱚᱣᱟ ᱠᱚ ᱤᱧ ᱡᱟᱦᱟᱸ ᱠᱚᱜᱮᱧ ᱞᱟᱹᱭ ᱠᱮᱫᱟ, ᱢᱮᱱᱠᱷᱟᱱ ᱟᱯᱮᱭᱟᱜ ᱜᱩᱱᱟᱹᱱ ᱵᱤᱪᱟᱹᱨ ᱪᱮᱫ ᱮ ᱞᱟᱹᱭᱮᱫ ᱠᱟᱱᱟ, ᱚᱱᱟ ᱚᱵᱚᱥᱥᱳᱭ ᱠᱚᱢᱮᱱᱴ ᱠᱟᱛᱮ ᱞᱟᱹᱭᱟᱹᱧ ᱯᱮ᱾ ᱟᱨ ᱢᱟ ᱥᱟᱱᱟᱢ ᱠᱚ ᱵᱟᱹᱲᱛᱤ ᱠᱟᱛᱷᱟ ᱵᱟᱝ ᱨᱚᱲ ᱠᱟᱛᱮ ᱟᱨᱦᱚᱸ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱤᱡᱩᱜᱼᱟ ᱱᱟᱣᱟ ᱵᱷᱤᱰᱤᱭᱳ ᱨᱮ᱾ ᱢᱟ ᱥᱟᱱᱟᱢ ᱠᱚ ᱡᱚᱦᱟᱨ᱾